ᱟᱹᱰᱤ ᱨᱟᱹᱥᱠᱟᱹᱧ ᱟᱹᱭᱠᱟᱹᱣ ᱮᱫᱟ᱾ ᱟᱫᱚ ᱠᱤᱨᱤᱧ ᱡᱚᱠᱷᱮᱡ ᱫᱚ ᱚᱸᱰᱮ ᱫᱚ ᱪᱮᱫᱟᱜ ᱵᱟᱢ ᱞᱟᱹᱭᱟᱫ ᱠᱚᱣᱟ? ᱟᱹᱰᱤ ᱵᱷᱤᱲ᱾ ᱟᱹᱰᱤ ᱵᱷᱤᱲ ᱛᱟᱦᱮᱸ ᱠᱟᱱᱟ, ᱚᱱᱟᱛᱮ ᱵᱟᱹᱧ ᱞᱟᱹᱭ ᱫᱟᱲᱮᱭᱟᱜ ᱯᱮᱭᱟ᱾ ᱚᱱᱟ ᱤᱭᱟᱹ ᱛᱮᱜᱮ ᱪᱩᱴᱧᱟᱹ ᱠᱚ ᱡᱚᱢ ᱵᱷᱩᱜᱟᱹᱜ ᱪᱟᱵᱟ ᱠᱮᱫ ᱛᱮ ᱥᱟᱱᱟᱢ ᱠᱤᱪᱨᱤᱡ ᱠᱚ, ᱢᱚᱡᱽ ᱢᱚᱡᱽ ᱥᱟᱹᱲᱤ ᱠᱚ ᱜᱮᱨ ᱚᱲᱮᱡ ᱪᱟᱵᱟ ᱠᱮᱫᱟ᱾ ᱟᱫᱚ ᱚᱱᱟ ᱤᱭᱟᱹ ᱛᱮᱜᱮᱧ ᱦᱟᱛᱟᱣ ᱠᱮᱫᱟ ᱱᱚᱣᱟ ᱫᱚ᱾ ᱛᱚᱵᱮ ᱱᱚᱜᱼᱚᱭ ᱵᱚᱱ ᱧᱮᱞᱮᱫ ᱠᱟᱱᱟ, ᱜᱳᱫᱽᱨᱮᱡᱽ ᱦᱟᱛᱟᱣ ᱢᱟ ᱦᱟᱛᱟᱣᱮᱱ, ᱢᱮᱱᱠᱷᱟᱱ ᱱᱚᱣᱟ ᱪᱮᱫᱟᱜ ᱵᱚᱱ ᱦᱟᱛᱟᱣᱟ ᱚᱱᱟ ᱵᱚᱱ ᱵᱩᱡᱽ ᱫᱟᱲᱮᱭᱟᱜᱼᱟ᱾ ᱡᱮ ᱱᱚᱜᱼᱚᱭ ᱱᱚᱰᱮ ᱵᱚᱱ ᱧᱮᱞᱮᱫ ᱠᱟᱱᱟ, ᱱᱚᱜᱼᱚᱭ ᱱᱚᱣᱟ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱟᱥᱚᱜ ᱠᱟᱹᱱᱟᱹᱧ ᱡᱚᱛᱚ ᱯᱮ ᱱᱟᱯᱟᱭ ᱜᱮ ᱛᱟᱵᱚᱱᱟ᱾ ᱜᱟᱛᱮ ᱠᱚ, ᱛᱮᱦᱮᱧᱟᱜ ᱫᱤᱱ ᱟᱹᱰᱤ ᱨᱟᱹᱥᱠᱟᱹ ᱫᱤᱱ᱾ ᱛᱮᱦᱮᱧ ᱫᱚ ᱨᱟᱹᱥᱠᱟᱹ ᱫᱚ ᱱᱚᱣᱟ ᱜᱮ ᱡᱮ ᱢᱟᱨᱠᱮᱴ ᱨᱮ ᱪᱟᱞᱟᱜ ᱞᱟᱹᱜᱤᱫ ᱢᱤᱫᱴᱮᱱ ᱥᱟᱢᱟᱱ ᱠᱤᱨᱤᱧ ᱢᱚᱱᱮ ᱦᱩᱭ ᱠᱟᱱᱟ᱾ ᱟᱫᱚ ᱪᱮᱫ ᱞᱮᱠᱟᱱ ᱥᱟᱢᱟᱱ ᱞᱮ ᱟᱹᱜᱩ ᱫᱚ ᱚᱱᱟ ᱟᱫᱚ ᱠᱤᱨᱤᱧ ᱠᱟᱛᱮ ᱧᱮᱞ ᱦᱚᱪᱚ ᱯᱮ ᱛᱟᱵᱚᱱᱟ᱾ ᱟᱫᱚ ᱪᱚᱞᱚ ᱛᱚᱵᱮ ᱵᱟᱡᱟᱨ ᱵᱚᱱ ᱪᱟᱞᱟᱣ ᱞᱮᱱ᱾ ᱦᱮᱸ, ᱩᱱᱤ ᱟᱹᱰᱤ ᱯᱨᱚᱵᱞᱮᱢ᱾ ᱪᱟᱴᱟᱨ ᱢᱚᱴᱚᱨ ᱠᱚ ᱮᱦᱚᱵ ᱠᱮᱫᱟ ᱚᱸᱰᱮ, ᱵᱟᱹᱭ ᱵᱟᱹᱭ ᱛᱮ ᱟᱭᱢᱟ ᱫᱤᱱ ᱠᱚ ᱡᱩᱛ ᱠᱟᱱᱟ, ᱡᱩᱛ ᱠᱟᱱᱟ᱾ ᱱᱟᱣᱟ ᱜᱮ ᱚᱲᱟᱜ ᱱᱚᱣᱟ ᱫᱚ ᱥᱟᱹᱛ ᱮᱱᱟ᱾ ᱟᱫᱚ ᱩᱱᱠᱩ ᱠᱚ ᱦᱟᱛᱟᱣᱟ ᱚᱠᱚᱭ ᱠᱚᱪᱚ ᱛᱟᱦᱮᱱ ᱞᱟᱹᱜᱤᱫ ᱫᱚ᱾ ᱛᱚᱵᱮ ᱜᱟᱛᱮ ᱠᱚ, ᱚᱱᱟ ᱚᱠᱟ ᱵᱚᱱ ᱢᱮᱛᱟᱜ ᱠᱟᱱ, ᱚᱱᱟ ᱫᱚ ᱦᱩᱭᱮᱱ ᱛᱟᱵᱚᱱᱟ, ᱛᱮᱦᱮᱧ ᱫᱚᱞᱮ ᱢᱟᱨᱠᱮᱴ ᱱᱟ, ᱭᱟᱱᱤ ᱠᱤ ᱟᱞᱢᱟᱨᱤ, ᱜᱳᱫᱽᱨᱮᱡᱽ, ᱚᱱᱟ ᱵᱚᱱ ᱠᱤᱨᱤᱧ ᱠᱮᱫᱟ᱾ ᱟᱫᱚ ᱟᱹᱰᱤ ᱵᱷᱤᱲ ᱚᱸᱰᱮ ᱛᱟᱦᱮᱸ ᱠᱟᱱᱟ, ᱚᱱᱟᱛᱮ ᱵᱟᱞᱮ ᱧᱮᱞ ᱦᱚᱪᱚ ᱫᱟᱲᱮᱭᱟᱜ ᱯᱮ, ᱢᱮᱱᱠᱷᱟᱱ ᱱᱚᱜᱼᱚᱭ ᱤᱧ ᱫᱮᱡ ᱠᱟᱱ ᱱᱚᱣᱟ ᱪᱚᱴ ᱨᱮᱞᱮ ᱞᱟᱫᱮ ᱠᱟᱫᱟ, ᱚᱱᱟ ᱫᱚ ᱜᱳᱫᱽᱨᱮᱡᱽ ᱫᱚ, ᱱᱚᱣᱟ ᱫᱚ ᱴᱳᱴᱳ᱾ ᱟᱫᱚ ᱱᱚᱣᱟᱛᱮ ᱚᱲᱟᱜ ᱤᱧ ᱤᱫᱤᱭᱮᱫ ᱠᱟᱱ ᱛᱟᱵᱚᱱᱟ᱾ ᱱᱚᱜᱼᱚᱭ ᱵᱟᱥ ᱠᱚ ᱟᱹᱰᱤ ᱦᱟᱱᱛᱮ ᱱᱟᱛᱮ ᱧᱮᱞᱚᱜ ᱠᱟᱱᱟ, ᱟᱫᱚ ᱴᱳᱴᱳ ᱰᱨᱟᱭᱵᱷᱟᱨ ᱜᱮ ᱤᱫᱤᱭᱮᱫ ᱠᱟᱱᱟ, ᱤᱧ ᱦᱚᱸ ᱱᱚᱣᱟᱛᱮᱧ ᱦᱮᱡ ᱠᱟᱱᱟ, ᱟᱫᱚᱢ ᱦᱚᱲ ᱛᱟᱭᱚᱢ ᱛᱮᱠᱚ ᱦᱤᱡᱩᱜ ᱠᱟᱱ ᱛᱟᱞᱮᱭᱟ᱾ ᱟᱫᱚ ᱪᱚᱞᱚ, ᱱᱚᱜᱼᱚ ᱱᱚᱝᱠᱟ ᱪᱟᱞᱟᱣ ᱦᱩᱭᱩᱜ ᱠᱟᱱᱟ᱾ ᱨᱳᱰ ᱠᱚᱦᱚᱸ ᱟᱫᱚᱢ ᱥᱮᱫ ᱫᱚ ᱵᱤᱡᱤ ᱜᱮᱭᱟ, ᱪᱮᱠᱟ ᱜᱮᱭᱟ, ᱟᱫᱚ ᱢᱚᱡᱽ ᱛᱮᱞᱤᱧ ᱪᱟᱞᱟᱜ ᱠᱟᱱ ᱛᱟᱵᱚᱱᱟ᱾ ᱪᱚᱞᱚ, ᱚᱲᱟᱜ ᱤᱫᱤ ᱥᱮᱴᱮᱨ ᱦᱩᱭ ᱞᱮᱱᱠᱷᱟᱱ ᱟᱫᱚ ᱵᱚᱱ ᱧᱮᱞᱟ, ᱢᱚᱡᱽ ᱛᱮ ᱚᱸᱰᱮ ᱧᱮᱞ ᱦᱚᱪᱚ ᱯᱮᱭᱟ᱾ ᱵᱷᱤᱲ ᱵᱤᱡᱤ ᱤᱭᱟᱹᱛᱮ ᱫᱚᱠᱟᱱ ᱨᱮᱫᱚ ᱵᱟᱹᱧ ᱧᱮᱞ ᱦᱚᱪᱚ ᱞᱮᱫ ᱯᱮᱭᱟ, ᱟᱫᱚ ᱚᱱᱟ ᱫᱚ ᱤᱠᱟᱹᱧ ᱠᱷᱚᱡᱚᱜ ᱠᱟᱱᱟ᱾ ᱪᱚᱞᱚ, ᱚᱲᱟᱜ ᱨᱮᱜᱮ ᱵᱚᱱ ᱧᱮᱞᱟ ᱪᱮᱫ ᱞᱮᱠᱟᱱ ᱜᱳᱫᱽᱨᱮᱡᱽ ᱟᱨ ᱥᱮ ᱟᱞᱢᱟᱨᱤ ᱠᱟᱱ ᱛᱟᱵᱚᱱᱟ᱾ ᱱᱚᱣᱟ ᱫᱚ ᱵᱟᱨᱭᱟ ᱱᱚᱰᱮ ᱠᱚ ᱫᱚᱦᱚᱭ ᱛᱟᱵᱚᱱᱟ, ᱱᱚᱰᱮ ᱥᱟᱹᱲᱤ ᱠᱚᱵᱚᱱ ᱟᱠᱟᱭᱟ᱾ ᱟᱨ ᱱᱚᱣᱟ ᱥᱟᱹᱲᱤ ᱢᱤᱫᱴᱮᱡ ᱦᱮᱱᱟᱜᱼᱟ, ᱱᱚᱣᱟᱴᱟᱜ, ᱱᱚᱣᱟ ᱦᱚᱸ ᱱᱚᱰᱮ ᱞᱟᱜᱟᱣ ᱦᱩᱭᱩᱜᱼᱟ, ᱥᱟᱹᱲᱤ ᱠᱚ ᱟᱠᱟ᱾ ᱵᱟᱨᱭᱟ ᱡᱟᱭᱜᱟ ᱦᱩᱭᱱᱟ᱾ ᱱᱚᱣᱟ ᱫᱚ ᱪᱟᱹᱵᱤ ᱜᱳᱫᱨᱮᱡᱽ ᱨᱮᱱᱟᱜ ᱱᱚᱰᱮ ᱫᱚ ᱦᱩᱭᱱᱟ, ᱛᱟᱞᱟ ᱵᱷᱤᱛᱨᱤ ᱦᱮᱱᱟᱜᱼᱟ ᱦᱟᱱᱛᱮ ᱦᱚᱸ᱾ ᱟᱨ ᱤᱥᱠᱮ ᱵᱟᱫᱽ ᱱᱚᱰᱮ ᱢᱤᱫᱴᱮᱡ ᱦᱮᱱᱟᱜᱼᱟ, ᱱᱚᱣᱟ ᱨᱮ ᱱᱚᱣᱟ ᱵᱚᱱ ᱧᱮᱞᱮᱫ ᱠᱟᱱ ᱱᱚᱰᱮ ᱪᱟᱯᱲᱟ ᱜᱮᱭᱟ ᱱᱚᱣᱟ ᱫᱚ, ᱢᱮᱱᱠᱷᱟᱱ ᱱᱚᱰᱮ ᱮᱱᱦᱚᱸ ᱩᱠᱩ ᱵᱟᱲᱟᱭ ᱞᱟᱹᱜᱤᱫ ᱢᱮᱱᱟᱜᱼᱟ, ᱯᱚᱭᱥᱟ ᱠᱚ ᱫᱚᱦᱚᱭ ᱞᱟᱹᱜᱤᱫ ᱱᱚᱰᱮ᱾ ᱱᱚᱣᱟ ᱨᱮ ᱟᱫᱚ ᱢᱤᱫᱴᱮᱡ, ᱵᱟᱨᱭᱟ, ᱯᱮᱭᱟ, ᱯᱩᱱᱭᱟ, ᱯᱟᱸᱪᱴᱤ, ᱟᱹᱰᱤ ᱪᱮᱨᱦᱟ᱾ ᱟᱨ ᱱᱚᱛᱮ ᱫᱚ ᱱᱚᱜᱼᱚᱭ ᱤᱧ ᱯᱮ ᱧᱮᱞᱤᱧ ᱠᱟᱱᱟ ᱟᱹᱨᱥᱤ ᱨᱮ, ᱦᱟᱱᱮ ᱟᱹᱨᱥᱤ ᱢᱮᱱᱟᱜ ᱛᱟᱵᱚᱱᱟ ᱱᱚᱸᱰᱮ ᱠᱷᱚᱡ ᱮᱠᱫᱚᱢ ᱦᱟᱸᱰᱮ ᱦᱟᱹᱵᱤᱡ, ᱱᱚᱜᱼᱚᱭ ᱟᱹᱨᱥᱤ ᱦᱟᱸᱰᱮ ᱦᱟᱹᱵᱤᱡ ᱢᱚᱡᱽ ᱜᱮ᱾ ᱟᱨ ᱱᱚᱝᱠᱟ ᱥᱤᱝ ᱨᱮᱭᱟᱜ ᱦᱩᱭᱱᱟ ᱱᱚᱰᱮ, ᱟᱹᱰᱤ ᱢᱚᱡᱽ, ᱮᱠᱫᱚᱢ ᱢᱚᱥᱛ ᱱᱚᱣᱟ ᱞᱚᱠ ᱡᱷᱤᱡ ᱥᱤᱝ ᱨᱮᱭᱟᱜ ᱦᱚᱸ ᱱᱚᱰᱮ ᱧᱮᱞᱚᱜ ᱠᱟᱱ ᱛᱟᱵᱚᱱᱟ ᱱᱚᱜᱼᱚ ᱱᱚᱝᱠᱟ᱾ ᱟᱫᱚ ᱱᱚᱣᱟ ᱱᱤᱭᱩ ᱜᱳᱫᱽᱨᱮᱡᱽ ᱟᱹᱜᱩᱭᱮᱱᱟ ᱱᱚᱝᱠᱟ ᱢᱚᱡᱽ ᱜᱮ᱾ ᱱᱚᱰᱮ ᱫᱚ ᱟᱨᱦᱚᱸ ᱦᱮᱝᱜᱟᱨ ᱢᱤᱫᱴᱮᱡ ᱦᱩᱭᱱᱟ, ᱠᱤᱪᱨᱤᱡ ᱟᱨ ᱠᱟᱯᱲᱟ ᱱᱚᱰᱮ ᱫᱚ ᱟᱨᱦᱚᱸ ᱦᱩᱭᱱᱟ, ᱟᱹᱰᱤ ᱢᱚᱡᱽ ᱜᱮ᱾ ᱟᱫᱚ ᱪᱚᱞᱚ, ᱛᱮᱦᱮᱧ ᱫᱚ ᱜᱳᱫᱽᱨᱮᱡᱽ ᱠᱤᱨᱤᱧ ᱦᱩᱭᱮᱱ ᱛᱟᱵᱚᱱᱟ ᱢᱟᱨᱠᱮᱴ ᱨᱮ᱾ ᱟᱨ ᱱᱚᱣᱟ ᱨᱮᱱᱟᱜ ᱯᱷᱟᱭᱫᱟ ᱦᱚᱸ ᱟᱹᱰᱤ ᱟᱸᱴ ᱦᱮᱱᱟᱜᱼᱟ, ᱚᱱᱟ ᱫᱚᱧ ᱞᱟᱹᱭ ᱟᱯᱮᱭᱟ ᱱᱟᱦᱟᱜ᱾ ᱥᱮᱢ ᱵᱮᱱᱟᱣ ᱠᱟᱫᱟ? ᱛᱚᱵᱮ ᱜᱟᱛᱮ ᱠᱚ, ᱚᱱᱟ ᱚᱠᱟ ᱴᱷᱮᱱ ᱞᱮ ᱠᱤᱨᱤᱧ ᱠᱮᱫᱟ, ᱚᱸᱰᱮ ᱫᱚ ᱵᱟᱹᱧ ᱧᱮᱞ ᱦᱚᱪᱚ ᱞᱮᱫ ᱯᱮ᱾ ᱪᱮᱫᱟᱜ ᱵᱟᱹᱧ ᱧᱮᱞ ᱦᱚᱪᱚ ᱞᱮᱫ ᱯᱮ? ᱚᱸᱰᱮ ᱫᱚ ᱟᱹᱰᱤ ᱵᱤᱡᱤ ᱞᱮ ᱛᱟᱦᱮᱸ ᱠᱟᱱᱟ, ᱵᱷᱤᱲ ᱞᱮ ᱛᱟᱦᱮᱸ ᱠᱟᱱᱟ᱾ ᱚᱸᱰᱮ ᱠᱷᱚᱱ ᱟᱹᱜᱩ ᱢᱟ ᱦᱚᱨ ᱛᱮ ᱟᱹᱜᱩ ᱡᱚᱠᱷᱚᱱ ᱢᱟᱱᱮᱧ ᱩᱫᱩᱜ ᱟᱯᱮ, ᱚᱱᱟ ᱫᱚ ᱚᱱᱮ ᱚᱱᱠᱟ ᱞᱮ ᱟᱹᱜᱩ ᱠᱮᱫᱟ᱾ ᱟᱫᱚ ᱪᱚᱞᱚ, ᱟᱹᱰᱤ ᱨᱟᱹᱥᱠᱟᱹ ᱨᱮᱱᱟᱜ ᱠᱟᱛᱷᱟ ᱛᱮᱦᱮᱧ ᱫᱚ᱾ ᱟᱫᱚ ᱱᱚᱣᱟ ᱨᱮᱱᱟᱜ ᱢᱤᱫ ᱵᱟᱨ ᱯᱷᱟᱭᱫᱟ ᱪᱮᱫ ᱠᱚ ᱦᱮᱱᱟᱜᱼᱟ ᱜᱳᱫᱽᱨᱮᱡᱽ ᱠᱤᱨᱤᱧ ᱞᱮᱠᱷᱟᱱ, ᱚᱱᱟ ᱠᱚᱵᱚᱱ ᱜᱟᱞᱢᱟᱨᱟᱣᱟ᱾ ᱛᱚᱵᱮ ᱱᱚᱜᱼᱚᱭ ᱵᱚᱱ ᱧᱮᱞᱮᱫ ᱠᱟᱱᱟ, ᱜᱳᱫᱽᱨᱮᱡᱽ ᱦᱟᱛᱟᱣ ᱢᱟ ᱦᱟᱛᱟᱣᱮᱱ, ᱢᱮᱱᱠᱷᱟᱱ ᱱᱚᱣᱟ ᱪᱮᱫᱟᱜ ᱵᱚᱱ ᱦᱟᱛᱟᱣᱟ, ᱚᱱᱟ ᱵᱚᱱ ᱵᱩᱡᱽ ᱫᱟᱲᱮᱭᱟᱜᱼᱟ᱾ ᱡᱮ ᱱᱚᱜᱼᱚᱭ ᱱᱚᱰᱮ ᱵᱚᱱ ᱧᱮᱞᱮᱫ ᱠᱟᱱᱟ, ᱱᱚᱜᱼᱚᱭ ᱱᱚᱣᱟ ᱠᱚ ᱞᱟᱜᱟᱣ ᱟᱠᱟᱫ ᱛᱟᱵᱚᱱᱟ᱾ ᱱᱚᱣᱟ ᱨᱮᱱᱟᱜ ᱢᱟᱱᱮ ᱫᱚ ᱱᱚᱰᱮ ᱠᱤᱪᱨᱤᱡ ᱮᱢ ᱫᱚᱦᱚᱭᱟ, ᱱᱚᱰᱮ ᱛᱤᱱᱟᱹᱜ ᱮᱢ ᱟᱭᱨᱚᱱ ᱟᱠᱟᱫᱼᱟ, ᱯᱨᱮᱥ ᱠᱟᱜᱼᱟᱢ, ᱚᱱᱟ ᱠᱚ ᱱᱚᱰᱮ ᱢᱚᱡᱽ ᱜᱮ ᱟᱠᱟᱭ ᱢᱮ ᱱᱚᱰᱮ ᱱᱚᱝᱠᱟᱛᱮ᱾ ᱤᱥᱠᱮ ᱵᱟᱫᱽ ᱚᱱᱟ ᱛᱤᱱᱟᱹᱜ ᱥᱟᱵ ᱛᱟᱢᱟ ᱚᱸᱰᱮ ᱦᱟᱹᱵᱤᱡ, ᱤᱥᱠᱮ ᱵᱟᱫᱽ ᱱᱚᱣᱟ ᱱᱟᱠᱷᱟ ᱦᱚᱸ ᱢᱮᱱᱟᱜᱼᱟ ᱱᱚᱰᱮ᱾ ᱱᱚᱰᱮ ᱟᱨᱦᱚᱸ ᱚᱱᱠᱟ ᱛᱤᱱᱟᱹᱜ ᱟᱭᱨᱚᱱ ᱠᱨᱤᱡᱽ ᱠᱤᱪᱨᱤᱡ ᱢᱮᱱᱟᱜᱼᱟ, ᱚᱸᱰᱮ ᱢᱚᱡᱽ ᱜᱮᱢ ᱟᱠᱟᱭᱟ᱾ ᱱᱚᱰᱮ ᱦᱟᱹᱵᱤᱡ ᱥᱟᱹᱲᱤ ᱠᱟᱱᱟ, ᱥᱟᱨᱴ ᱠᱟᱱᱟ, ᱟᱝᱨᱚᱵ ᱠᱟᱱᱟ, ᱪᱮᱫ ᱠᱟᱱᱟ ᱱᱚᱰᱮ᱾ ᱤᱥᱠᱮ ᱵᱟᱫᱽ ᱯᱷᱟᱭᱫᱟ ᱟᱨᱦᱚᱸ ᱧᱮᱞ ᱯᱮ, ᱱᱚᱰᱮ ᱴᱟᱠᱟ ᱯᱚᱭᱥᱟ ᱠᱚ ᱪᱮᱫ ᱠᱚᱢ ᱫᱚᱦᱚ ᱫᱟᱲᱮᱭᱟᱜᱼᱟ᱾ ᱱᱚᱰᱮ ᱢᱤᱫᱴᱮᱱ ᱱᱚᱜᱼᱚᱭ ᱜᱳᱫᱽᱨᱮᱡᱽ ᱨᱮ ᱞᱚᱠ ᱱᱚᱰᱮ ᱢᱮᱱᱟᱜᱼᱟ, ᱱᱚᱰᱮ ᱠᱷᱚᱡ ᱱᱚᱰᱮ ᱦᱟᱹᱵᱤᱡ᱾ ᱤᱱᱟᱹ ᱠᱟᱛᱮ ᱛᱤᱱᱟᱹᱜ ᱞᱟᱹᱴᱩᱢ ᱠᱤᱪᱨᱤᱡ ᱱᱚᱰᱮᱢ ᱫᱚᱦᱚ ᱫᱟᱲᱮᱭᱟᱜᱼᱟ, ᱱᱚᱰᱮᱢ ᱫᱚᱦᱚ ᱫᱟᱲᱮᱭᱟᱜᱼᱟ ᱞᱟᱹᱴᱩᱢ ᱠᱤᱪᱨᱤᱡ ᱱᱚᱰᱮ ᱢᱚᱡᱽ ᱜᱮ ᱞᱟᱹᱴᱩᱢ ᱠᱟᱛᱮ᱾ ᱤᱱᱟᱹ ᱠᱟᱛᱮ ᱱᱚᱣᱟᱴᱟᱜ ᱟᱨᱦᱚᱸ ᱨᱮᱠ ᱨᱮ ᱱᱚᱰᱮᱢ ᱫᱚᱦᱚ ᱫᱟᱲᱮᱭᱟᱜᱼᱟ ᱞᱟᱹᱴᱩᱢ ᱠᱤᱪᱨᱤᱡ ᱱᱚᱰᱮ᱾ ᱢᱚᱡᱽ ᱜᱮ ᱱᱚᱣᱟ ᱨᱮᱢ ᱫᱚᱦᱚ ᱫᱟᱲᱮᱭᱟᱜᱼᱟ᱾ ᱤᱱᱟᱹ ᱠᱟᱛᱮ ᱟᱨᱦᱚᱸ ᱱᱚᱰᱮᱢ ᱫᱚᱦᱚ ᱫᱟᱲᱮᱭᱟᱜᱼᱟ᱾ ᱟᱨᱦᱚᱸ ᱢᱤᱫᱴᱮᱡ ᱯᱷᱟᱭᱫᱟ ᱧᱮᱞ ᱯᱮ, ᱱᱚᱜᱼᱚ ᱱᱚᱰᱮ ᱢᱤᱫᱴᱮᱡ ᱱᱤᱭᱟᱹᱴᱟᱜ ᱨᱮᱠ ᱨᱮ ᱞᱚᱠ ᱱᱚᱰᱮ ᱢᱮᱱᱟᱜᱼᱟ ᱢᱤᱫᱴᱮᱡ᱾ ᱱᱚᱰᱮ ᱞᱚᱠ ᱮᱢ ᱡᱷᱤᱡ ᱠᱮᱫᱟ, ᱱᱚᱰᱮ ᱞᱚᱠ ᱯᱮ ᱧᱮᱞᱮᱫ ᱠᱟᱱᱟ ᱚᱸᱰᱮ᱾ ᱱᱚᱰᱮ ᱴᱟᱠᱟ ᱯᱚᱭᱥᱟ ᱠᱚ ᱪᱮᱫ ᱠᱚᱪᱚ, ᱥᱚᱱᱟ ᱪᱟᱸᱫᱤ ᱠᱚ ᱪᱮᱫ ᱠᱚᱪᱚ ᱟᱭᱢᱟ ᱦᱚᱲ ᱠᱚ ᱫᱚᱦᱚᱭᱟ᱾ ᱤᱱᱟᱹ ᱠᱟᱛᱮ ᱱᱚᱰᱮ ᱟᱨᱦᱚᱸ ᱞᱟᱛᱟᱨ ᱩᱛᱟᱹᱨ ᱨᱮ᱾ ᱛᱚᱵᱮ ᱜᱟᱛᱮ ᱠᱚ, ᱱᱚᱣᱟ ᱨᱮᱱᱟᱜ ᱯᱷᱟᱭᱫᱟ ᱫᱚ ᱟᱨᱦᱚᱸ ᱢᱤᱫᱴᱮᱡ ᱡᱮ ᱛᱤᱱᱟᱹᱜ ᱪᱤᱴᱤ ᱯᱤᱯᱤᱲᱤ ᱩᱱᱠᱩ ᱪᱟᱯᱲᱟ ᱠᱚ ᱪᱤᱞᱤ ᱠᱚᱠᱚ ᱜᱮᱨ ᱚᱲᱮᱡᱟ ᱠᱚ, ᱪᱩᱴᱤᱭᱟᱹ ᱠᱚ, ᱚᱱᱟ ᱠᱷᱚᱱ ᱟᱹᱰᱤ ᱯᱷᱟᱭᱫᱟ ᱨᱮᱯᱮ ᱛᱟᱦᱮᱱᱟ᱾ ᱢᱚᱡᱽ ᱜᱮ ᱱᱚᱣᱟ ᱮᱥᱮᱫᱚᱜ ᱛᱟᱵᱚᱱᱟ ᱱᱚᱝᱠᱟ᱾ ᱱᱚᱜᱼᱚᱭ ᱟᱨᱦᱚᱸ ᱱᱚᱛᱮᱢ ᱥᱟᱯᱲᱟᱣ ᱱᱟᱢ ᱪᱮᱠᱟ, ᱱᱚᱣᱟ ᱟᱹᱨᱥᱤ ᱢᱟ ᱱᱚᱰᱮ ᱤᱧ ᱪᱮᱫ ᱞᱮᱠᱟ ᱵᱮᱠᱮᱲ ᱵᱮᱠᱮᱲ ᱤᱧ ᱨᱚᱲ ᱮᱫᱟ, ᱟᱹᱨᱥᱤ ᱨᱮ ᱡᱚᱛᱚ ᱱᱚᱰᱮ ᱯᱮ ᱧᱮᱞ ᱧᱟᱢ ᱫᱟᱲᱮᱭᱟᱹᱧ ᱠᱟᱱᱟ ᱱᱚᱜᱼᱚ ᱱᱚᱝᱠᱟ᱾ ᱟᱹᱨᱥᱤ ᱟᱨ ᱱᱚᱰᱮ ᱥᱟᱯᱲᱟᱣ ᱴᱷᱤᱠ ᱠᱟᱛᱮ, ᱤᱥᱠᱮ ᱵᱟᱫ ᱪᱟᱹᱵᱤ ᱠᱚ ᱱᱚᱜᱼᱚ ᱱᱚᱣᱟ ᱠᱚᱨᱮ ᱵᱚᱱ ᱫᱚᱦᱚ ᱠᱟᱜ᱾ ᱤᱱᱟᱹ ᱠᱟᱛᱮ ᱱᱚᱰᱮ ᱦᱚᱸ ᱱᱚᱝᱠᱟᱢ ᱥᱤᱧᱟ, ᱟᱨ ᱠᱟᱞᱟᱨ ᱠᱚ ᱱᱚᱝᱠᱟ ᱢᱚᱡᱽ ᱜᱮ᱾ ᱟᱫᱚ ᱱᱚᱝᱠᱟ ᱛᱤᱱᱟᱹᱜ ᱦᱚᱲ ᱯᱚᱭᱥᱟ ᱴᱟᱠᱟ ᱯᱮ ᱠᱩᱞᱟᱹᱣ ᱛᱟᱵᱚᱱᱟ, ᱱᱚᱣᱟ ᱫᱚ ᱠᱤᱨᱤᱧ ᱟᱹᱰᱤ ᱡᱟᱹᱨᱩᱲ ᱜᱮᱭᱟ᱾ ᱜᱚᱫᱨᱮᱡᱽ ᱢᱚᱡᱽ ᱥᱟᱢᱟᱱ ᱛᱟᱦᱮᱱᱟ, ᱪᱩᱴᱭᱟᱹ ᱠᱚ ᱜᱩᱰᱩ ᱠᱚ ᱠᱷᱚᱡ ᱵᱟᱧᱪᱟᱣ ᱛᱟᱦᱮᱱ ᱛᱟᱵᱚᱱᱟ᱾ ᱟᱫᱚ ᱱᱚᱜᱼᱚ ᱱᱚᱝᱠᱟ ᱱᱚᱣᱟ ᱨᱮᱱᱟᱜ ᱯᱷᱟᱭᱫᱟ ᱫᱚ᱾ ᱟᱹᱰᱤ ᱨᱟᱹᱥᱠᱟᱹᱧ ᱟᱹᱭᱠᱟᱹᱣᱫᱟ᱾ ᱟᱫᱚ ᱠᱤᱨᱤᱧ ᱠᱟᱜ ᱛᱟᱵᱚᱱᱟ᱾ ᱠᱤᱨᱤᱧ ᱡᱚᱠᱷᱮᱡ ᱫᱚ ᱚᱸᱰᱮ ᱫᱚ ᱪᱮᱫᱟᱜ ᱵᱟᱢ ᱞᱟᱹᱭᱟᱫ ᱠᱚᱣᱟ? ᱟᱹᱰᱤ ᱵᱷᱤᱲ᱾ ᱟᱹᱰᱤ ᱵᱷᱤᱲ ᱛᱟᱦᱮᱸ ᱠᱟᱱᱟ, ᱚᱱᱟᱛᱮ ᱵᱟᱹᱧ ᱞᱟᱹᱭ ᱫᱟᱲᱮᱭᱟᱜ ᱯᱮᱭᱟ᱾ ᱟᱫᱚ ᱱᱤᱛᱚᱜ ᱫᱚ ᱱᱚᱜᱼᱚ ᱱᱚᱝᱠᱟᱭ ᱠᱤᱨᱤᱧ ᱠᱮᱫ ᱛᱟᱵᱚᱱᱟ᱾ ᱟᱨ ᱠᱤᱪᱨᱤᱡ ᱠᱚ ᱢᱚᱡᱽ ᱜᱮ ᱫᱚᱦᱚᱭᱟ ᱱᱤᱛᱚᱜ ᱫᱚ᱾ ᱟᱨ ᱱᱚᱣᱟ ᱨᱮ ᱪᱩᱴᱭᱟᱹ ᱠᱚ ᱪᱤᱞᱤ ᱠᱚ ᱵᱟᱠᱚ ᱡᱚᱢ ᱛᱟᱭᱟ᱾ ᱚᱱᱟ ᱤᱭᱟᱹ ᱛᱮᱜᱮ ᱪᱩᱴᱭᱟᱹ ᱠᱚ ᱡᱚᱢ ᱵᱷᱩᱜᱟᱹᱜ ᱪᱟᱵᱟ ᱠᱮᱫ ᱛᱮ ᱥᱟᱱᱟᱢ ᱠᱤᱪᱨᱤᱡ ᱠᱚ ᱢᱚᱡᱽ ᱢᱚᱡᱽ ᱥᱟᱹᱲᱤ ᱠᱚ ᱜᱮᱫ ᱚᱲᱮᱡ ᱪᱟᱵᱟ ᱠᱮᱫᱟ᱾ ᱟᱫᱚ ᱚᱱᱟ ᱤᱭᱟᱹ ᱛᱮᱜᱮᱧ ᱦᱟᱛᱟᱣ ᱠᱮᱫᱟ ᱱᱚᱣᱟ ᱫᱚ᱾ ᱟᱫᱚ ᱢᱟ ᱟᱯᱮ ᱦᱚᱸ ᱦᱟᱛᱟᱣ ᱯᱮ ᱱᱚᱝᱠᱟᱱᱟᱜ᱾ ᱦᱮᱸ᱾ ᱟᱨ ᱤᱧ ᱫᱚ ᱦᱟᱱᱮ ᱟᱹᱨᱥᱤ ᱨᱮ ᱧᱮᱞ ᱧᱟᱢᱚᱜ ᱠᱟᱱᱟ, ᱱᱚᱰᱮ ᱦᱚᱸ ᱧᱮᱞ ᱧᱟᱢᱚᱜ ᱠᱟᱱᱟ᱾ ᱢᱟ ᱱᱚᱛᱮ ᱧᱚᱜᱚᱜ ᱢᱮ᱾ ᱰᱚᱵᱚᱞ᱾ ᱦᱮᱸ, ᱦᱮᱸ᱾